ᱥᱟᱱᱟᱢ ᱠᱚᱜᱮ ᱡᱚᱦᱟᱨ᱾ ᱛᱮᱦᱮᱧ ᱟᱵᱚᱭᱤᱡ ᱫᱤᱥᱚᱢ ᱜᱩᱨᱩ ᱥᱤᱵᱩ ᱥᱚᱨᱮᱱ ᱜᱚᱛᱚ ᱠᱟᱱᱟᱭ, ᱛᱚ ᱱᱚᱣᱟ ᱠᱷᱟᱹᱛᱤᱨ ᱛᱮ ᱟᱹᱰᱤ ᱫᱩᱠ ᱨᱮᱱᱟᱜ ᱠᱟᱛᱷᱟ ᱥᱮ ᱟᱹᱰᱤ ᱫᱩᱠ ᱵᱚ ᱵᱩᱡᱷᱟᱹᱣ ᱠᱟᱜᱼᱟ᱾ ᱟᱫᱚ ᱩᱱᱤᱭᱟᱜ ᱜᱮ ᱵᱷᱟᱸᱰᱟᱱ ᱠᱟᱹᱢᱤ ᱠᱚ ᱠᱟᱹᱢᱤ ᱠᱟᱱᱟ᱾ ᱟᱫᱚ ᱱᱚᱣᱟ ᱵᱷᱟᱸᱰᱟᱱ ᱠᱟᱹᱢᱤ ᱨᱮ 5 ᱞᱟᱠᱷ ᱠᱷᱚᱱ ᱡᱟᱹᱥᱛᱤ ᱦᱚᱲ ᱠᱚ ᱥᱮᱴᱮᱨ ᱟᱠᱟᱱᱟ᱾ ᱟᱫᱚ ᱱᱚᱰᱮ ᱵᱚ ᱧᱮᱞᱮᱜᱼᱟ, ᱦᱚᱲ ᱜᱚᱴᱟ ᱯᱟᱠᱟᱲ ᱠᱷᱚᱱ ᱦᱚᱲ ᱠᱚ ᱥᱮᱴᱮᱨ ᱦᱤᱡᱩᱜ ᱠᱟᱱᱟ᱾ ᱟᱫᱚ ᱱᱚᱰᱮ ᱫᱚ ᱥᱩᱫᱷᱩ ᱩᱲᱤᱥᱥᱟ ᱥᱮ ᱡᱷᱟᱲᱠᱷᱚᱸᱰ ᱨᱮᱱ ᱫᱚ ᱵᱟᱝᱟ, ᱱᱚᱣᱟ ᱱᱤᱢᱨᱟ ᱟᱹᱛᱩ ᱫᱤᱥᱚᱢ ᱨᱮᱫᱚ ᱱᱚᱰᱮ ᱠᱚ ᱥᱮᱴᱮᱨ ᱟᱠᱟᱱᱟ ᱟᱹᱰᱤᱜᱟᱱ ᱫᱤᱥᱚᱢ ᱠᱚᱨᱮ ᱠᱷᱚᱱ ᱥᱮ ᱟᱹᱰᱤᱜᱟᱱ ᱱᱚᱣᱟ ᱥᱩᱨ ᱥᱩᱯᱩᱨ ᱨᱟᱡᱽᱡᱚ ᱠᱚᱨᱮ ᱠᱷᱚᱱ ᱦᱚᱸᱠᱚ ᱥᱮᱴᱮᱨ ᱟᱠᱟᱱᱟ, ᱡᱮᱢᱚᱱ ᱩᱲᱤᱥᱥᱟ, ᱵᱤᱦᱟᱨ, ᱡᱷᱟᱲᱠᱷᱚᱸᱰ, ᱵᱮᱝᱜᱚᱞ, ᱚᱱᱟ ᱥᱟᱞᱟᱜ ᱛᱮ ᱟᱨᱚ ᱟᱹᱰᱤᱜᱟᱱ ᱟᱭᱢᱟ ᱥᱩᱨ ᱥᱩᱯᱩᱨ ᱨᱟᱡᱽᱡᱚ ᱠᱚᱨᱮ ᱠᱷᱚᱱ ᱱᱚᱰᱮ ᱠᱚ ᱥᱮᱴᱮᱨ ᱟᱠᱟᱱᱟ᱾ ᱚᱱᱟ ᱥᱟᱞᱟᱜ ᱛᱮ ᱟᱹᱰᱤᱜᱟᱱ ᱢᱚᱱᱛᱨᱤ ᱦᱚᱸᱠᱚ ᱥᱮᱴᱮᱨ ᱟᱠᱟᱱᱟ᱾ ᱱᱚᱰᱮ ᱟᱹᱰᱤᱜᱟᱱ ᱡᱚᱢ ᱧᱩᱣᱟᱜ ᱦᱚᱸᱠᱚ ᱵᱮᱵᱚᱥᱛᱷᱟ ᱟᱠᱟᱫᱼᱟ᱾ ᱱᱚᱰᱮ ᱟᱢᱤᱥ, ᱱᱤᱨᱟᱢᱤᱥ ᱡᱷᱚᱛᱚ ᱨᱚᱠᱚᱢᱟᱜ ᱜᱮ ᱡᱚᱢ ᱧᱩᱣᱟᱜ ᱠᱚ ᱵᱮᱵᱚᱥᱛᱷᱟ ᱟᱠᱟᱫᱼᱟ᱾ ᱱᱚᱣᱟ ᱢᱚᱫᱽᱫᱷᱮ ᱨᱮᱵᱚᱱ ᱧᱮᱞᱮᱜᱼᱟ, ᱡᱤᱞ ᱦᱚᱸ ᱢᱮᱱᱟᱜᱼᱟ, ᱦᱟᱹᱠᱩ ᱦᱚᱸ ᱢᱮᱱᱟᱜᱼᱟ, ᱢᱤᱥᱴᱤ ᱛᱚ ᱢᱤᱥᱴᱤ ᱚᱰᱷᱮᱞ᱾ ᱟᱨ ᱱᱚᱰᱮ ᱧᱮᱞᱚᱜ ᱠᱟᱱᱟ, ᱟᱹᱞᱩ ᱠᱚ ᱟᱹᱜᱩ ᱟᱠᱟᱫᱼᱟ 20 ᱠᱩᱭᱤᱱᱴᱟᱞ ᱠᱷᱚᱱ ᱦᱚᱸ ᱰᱷᱮᱨ, ᱚᱱᱟ ᱥᱟᱞᱟᱜ ᱛᱮ ᱯᱚᱴᱚᱞ ᱦᱚᱸ 20 ᱠᱩᱭᱤᱱᱴᱟᱞ ᱠᱷᱚᱱ ᱦᱚᱸ ᱰᱷᱮᱨ᱾ ᱛᱚ ᱱᱚᱝᱠᱟᱱᱟᱜ ᱟᱨᱚ ᱟᱹᱰᱤᱜᱟᱱ ᱟᱭᱢᱟ ᱡᱚᱢ ᱧᱩᱣᱟᱜ ᱢᱮᱱᱟᱜᱼᱟ᱾ ᱟᱨ ᱦᱚᱲ ᱛᱚ ᱦᱚᱲ, ᱥᱟᱨᱮ ᱥᱟᱨᱮ ᱵᱷᱤᱲ, ᱜᱟᱹᱰᱤ ᱠᱚ, ᱜᱷᱚᱲᱟ ᱠᱚ ᱵᱷᱤᱲ, ᱟᱨ ᱯᱩᱱᱭᱟᱹ ᱦᱮᱞᱤᱯᱮᱰ ᱥᱮ ᱦᱮᱞᱤᱠᱚᱯᱴᱟᱨ ᱟᱬᱜᱚᱱ ᱞᱟᱹᱜᱤᱫ ᱡᱟᱭᱜᱟ ᱦᱚᱸᱠᱚ ᱵᱮᱱᱟᱣ ᱟᱠᱟᱫᱼᱟ᱾ ᱚᱸᱰᱮ ᱦᱚᱸ ᱦᱮᱞᱤᱠᱚᱯᱴᱟᱨ ᱠᱷᱚᱱ ᱥᱮᱬᱟ ᱥᱮᱬᱟ ᱢᱚᱱᱛᱨᱤ ᱠᱚ ᱦᱤᱡᱩᱜ ᱠᱟᱱᱟ ᱟᱨ ᱫᱚᱢᱮᱞ ᱫᱚᱢᱮᱞ ᱦᱚᱲ ᱠᱚ ᱦᱤᱡᱩᱜ ᱠᱟᱱᱟ᱾ ᱱᱚᱣᱟ ᱠᱚᱵᱚᱱ ᱧᱮᱞᱟ, ᱱᱚᱝᱠᱟ ᱫᱚ ᱡᱟᱦᱟᱸ ᱛᱤᱥ ᱚᱠᱟ ᱨᱮᱦᱚᱸ ᱵᱟᱵᱚᱱ ᱧᱮᱞ ᱟᱠᱟᱫᱼᱟ, ᱱᱩᱱ ᱢᱟᱨᱟᱝ ᱟᱵᱚ ᱫᱤᱥᱚᱢ ᱜᱩᱨᱩ᱾ ᱛᱚ ᱱᱚᱰᱮ ᱞᱟᱹᱜᱤᱫ ᱱᱩᱭᱟᱜ ᱡᱟᱦᱟᱸ ᱵᱷᱟᱸᱰᱟᱱ ᱠᱟᱹᱢᱤ, ᱱᱚᱣᱟ ᱵᱷᱟᱸᱰᱟᱱ ᱠᱟᱹᱢᱤ ᱦᱚᱸ ᱟᱵᱚᱭᱤᱡ ᱦᱮᱢᱚᱱᱛᱚ ᱥᱚᱨᱮᱱ ᱢᱩᱠᱠᱷᱚᱢᱚᱱᱛᱨᱤ, ᱩᱱᱤ ᱦᱚᱸ ᱠᱤᱱᱛᱩ ᱱᱚᱣᱟ ᱵᱷᱟᱸᱰᱟᱱ ᱠᱟᱹᱢᱤ ᱫᱚ ᱟᱵᱚᱣᱟᱜ ᱨᱟᱭᱨᱤᱛ ᱥᱮ ᱟᱵᱚᱣᱟᱜ ᱥᱟᱶᱛᱟ ᱥᱚᱢᱟᱡᱽ ᱨᱮᱱᱟᱜ ᱟᱹᱨᱤᱪᱟᱹᱞᱤ ᱞᱮᱠᱟ ᱛᱮᱜᱮ ᱱᱚᱣᱟ ᱵᱷᱟᱸᱰᱟᱱ ᱠᱟᱹᱢᱤ ᱦᱚᱸᱭ ᱠᱟᱹᱢᱤ ᱛᱚᱨᱟᱣᱮᱫᱼᱟ᱾ ᱟᱨ ᱱᱚᱣᱟ ᱦᱚᱸᱵᱚᱱ ᱧᱮᱞᱟ ᱪᱮᱫ ᱞᱮᱠᱟ ᱩᱱᱤ ᱱᱚᱣᱟ ᱵᱷᱟᱸᱰᱟᱱ ᱠᱟᱹᱢᱤ ᱠᱟᱹᱢᱤᱭᱮᱫᱼᱟᱭ, ᱪᱮᱫ ᱞᱮᱠᱟ ᱢᱮᱫ ᱫᱟᱜ ᱠᱚ ᱡᱚᱨᱚᱜ ᱠᱟᱱ ᱛᱟᱭᱟ, ᱛᱤᱱᱟᱹᱜ ᱫᱩᱠᱠᱷᱚ ᱥᱮ ᱛᱤᱱᱟᱹᱜ ᱠᱚᱥᱴᱚᱭ ᱵᱩᱡᱷᱟᱹᱣᱮᱫᱼᱟ, ᱟᱡᱟᱜ ᱵᱚᱦᱚᱜ ᱠᱚ ᱱᱮᱲᱟᱭᱮ ᱠᱟᱱᱟ᱾ ᱛᱚ ᱟᱡ ᱵᱟᱵᱟ ᱩᱱ ᱢᱟᱨᱟᱝ ᱠᱟᱹᱦᱱᱤ ᱥᱮ ᱩᱱ ᱢᱟᱨᱟᱝ ᱱᱚᱣᱟ ᱡᱟᱦᱟᱸ ᱡᱷᱟᱲᱠᱷᱚᱸᱰ ᱫᱤᱥᱚᱢᱮ ᱵᱮᱱᱟᱣ ᱟᱠᱟᱫᱼᱟ, ᱛᱚ ᱱᱚᱣᱟ ᱠᱟᱛᱷᱟ ᱩᱭᱦᱟᱹᱨ ᱥᱮ ᱱᱩᱱ ᱢᱟᱨᱟᱝ ᱡᱮ ᱢᱤᱫᱴᱮᱱ ᱫᱤᱥᱚᱢ ᱨᱤᱱᱤᱡ ᱜᱩᱨᱩᱭ ᱛᱟᱦᱮᱸ ᱞᱮᱱ ᱛᱟᱵᱚᱣᱟ, ᱱᱚᱣᱟ ᱡᱮ ᱢᱤᱫᱴᱮᱱ ᱛᱤᱱᱟᱹᱜ ᱫᱩᱠᱠᱷᱚ ᱥᱮ ᱛᱤᱱᱟᱹᱜ ᱠᱚᱥᱴᱚ ᱥᱮ ᱛᱤᱱᱟᱹᱜ ᱠᱟᱹᱦᱤᱥ ᱵᱩᱡᱷᱟᱹᱜ ᱠᱟᱱᱟ᱾ ᱟᱫᱚ ᱱᱚᱣᱟ ᱠᱷᱟᱹᱛᱤᱨ ᱛᱮ ᱫᱮᱞᱟ ᱟᱵᱚ ᱵᱚᱱ ᱧᱮᱞᱟ ᱡᱮ ᱪᱮᱫ ᱞᱮᱠᱟ ᱱᱚᱰᱮ ᱦᱚᱲ ᱠᱚ ᱡᱟᱣᱨᱟ ᱟᱠᱟᱱᱟ ᱟᱨ ᱪᱮᱫ ᱱᱚᱰᱮ ᱡᱚᱢ ᱧᱩ ᱠᱚᱠᱚ ᱵᱮᱵᱚᱥᱛᱷᱟ ᱟᱠᱟᱫᱼᱟ ᱟᱨ ᱱᱚᱰᱮ ᱪᱮᱫ ᱞᱮᱠᱟ ᱠᱟᱹᱢᱤ ᱦᱚᱨᱟ ᱠᱚ ᱦᱩᱭᱩᱜ ᱠᱟᱱᱟ᱾ ᱟᱨ ᱱᱚᱰᱮ ᱟᱸᱡᱚᱢᱮᱱᱟ ᱡᱮ ᱱᱚᱰᱮ ᱡᱟᱦᱟᱸ ᱠᱚᱨᱢᱚᱪᱟᱨᱤ ᱠᱚ ᱠᱟᱹᱢᱤ ᱠᱟᱱ ᱛᱟᱦᱮᱸᱫ ᱫᱚ, ᱩᱱᱠᱩ ᱫᱚ 2000 ᱛᱟᱞᱟ, ᱡᱮᱢᱚᱱ ᱞᱟᱹᱭ ᱞᱮᱠᱷᱟᱱ ᱫᱚ ᱜᱟᱱᱚᱜᱼᱟ ᱡᱮ 3000 ᱞᱮᱠᱟ ᱱᱚᱰᱮ ᱠᱚᱨᱢᱚᱪᱟᱨᱤ ᱠᱚ ᱠᱟᱹᱢᱤ ᱠᱟᱱᱟ᱾ ᱮᱛᱚᱦᱚᱵ ᱟᱠᱟᱫ ᱠᱚ ᱪᱚᱸᱫᱟ ᱵᱟᱥᱟᱝ ᱠᱷᱚᱱ, ᱯᱮᱱᱰᱮᱞ ᱵᱮᱱᱟᱣ ᱠᱷᱚᱱ, ᱡᱷᱚᱛᱚ ᱨᱚᱠᱚᱢᱟᱜ ᱠᱟᱹᱢᱤ ᱦᱚᱨᱟ ᱨᱮ ᱱᱩᱠᱩ ᱞᱮᱛᱟᱲ ᱜᱮ ᱠᱟᱹᱢᱤ ᱨᱮ ᱢᱮᱱᱟᱜ ᱠᱚᱣᱟ᱾ ᱟᱨ ᱡᱚᱢ ᱧᱩᱣᱟᱜ ᱦᱚᱸ ᱵᱟᱝ ᱚᱥᱩᱵᱤᱫᱷᱟ ᱟᱠᱟᱱᱟ᱾ ᱟᱨ ᱱᱚᱰᱮ ᱢᱮᱨᱚᱢ ᱠᱚᱦᱚᱸ ᱚᱱᱠᱟ ᱠᱚ ᱵᱚᱸᱜᱟ ᱟᱠᱟᱫ ᱠᱚᱣᱟ, ᱥᱮ ᱡᱟᱦᱟᱸ ᱠᱟᱹᱢᱤ ᱦᱚᱨᱟ ᱠᱚ ᱦᱩᱭᱩᱜ ᱠᱟᱱᱟ, ᱱᱚᱣᱟ ᱠᱚ ᱟᱹᱰᱤ ᱡᱚᱢ ᱡᱚᱢᱟᱴ ᱥᱮ ᱞᱮᱛᱟᱲ ᱜᱮ ᱠᱟᱹᱢᱤ ᱟᱹᱰᱤ ᱱᱟᱭᱛᱮ ᱱᱟᱯᱟᱭ ᱛᱮ ᱦᱩᱭ ᱠᱟᱱᱟ᱾ ᱟᱨ ᱡᱷᱚᱛᱚ ᱨᱚᱠᱚᱢᱟᱜ ᱜᱮ ᱠᱷᱩᱵ ᱵᱷᱟᱹᱜᱤ ᱛᱮ ᱦᱩᱭ ᱠᱟᱱᱟ᱾ ᱟᱫᱚ ᱫᱮᱞᱟ ᱚᱱᱟ ᱜᱮ ᱪᱮᱫ ᱞᱮᱠᱟ ᱠᱟᱹᱢᱤ ᱦᱚᱨᱟ ᱠᱚ ᱦᱩᱭ ᱠᱟᱱᱟ, ᱫᱮᱞᱟ ᱚᱱᱟ ᱠᱚ ᱟᱵᱚ ᱵᱚᱱ ᱧᱮᱞᱟ ᱟᱨ ᱥᱟᱱᱟᱢ ᱦᱚᱲ ᱵᱚᱱ ᱧᱮᱞ ᱦᱚᱪᱚ ᱠᱚᱣᱟ᱾ ᱟᱨ ᱱᱚᱣᱟ ᱩᱫᱚᱭ ᱴᱩᱰᱩ ᱤᱭᱩᱴᱤᱭᱩᱵᱽ ᱪᱮᱱᱮᱞ ᱥᱟᱱᱟᱢ ᱠᱚᱜᱮ ᱥᱟᱵᱥᱠᱨᱟᱭᱤᱵᱽ ᱠᱟᱜ ᱛᱟᱵᱚᱱ ᱯᱮ ᱟᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱢᱟ ᱛᱟᱦᱞᱮ ᱥᱟᱱᱟᱢ ᱠᱚᱵᱚᱱ ᱧᱮᱞ ᱦᱚᱪᱚ ᱠᱚᱢᱟ᱾ ᱡᱚᱦᱟᱨ ᱜᱮ᱾